ᱛᱤᱱᱟᱹᱜ ᱠᱟᱛᱮ ᱱᱚᱣᱟ ᱜᱟᱢᱪᱷᱟ ᱛᱟᱵᱚᱱ? ᱱᱩᱭ ᱫᱚ ᱟᱞᱮ ᱵᱤᱴᱤ ᱠᱟᱱᱟᱭ, ᱞᱟᱹᱰᱩ ᱵᱤᱴᱤ᱾ ᱱᱩᱭ ᱫᱚ ᱟᱠᱚ ᱵᱤᱴᱤ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ, ᱦᱮᱸ ᱪᱮ? ᱟᱨ ᱛᱟᱵᱚᱱ ᱱᱟᱜ ᱱᱚᱜᱼᱚᱭ ᱠᱟᱨᱟ ᱠᱩᱨᱩᱧ ᱜᱚᱜ ᱟᱠᱟᱜᱼᱟ᱾ ᱟᱨ ᱧᱤᱫᱟᱹ ᱪᱮᱫ ᱞᱮᱠᱟ ᱯᱨᱳᱜᱨᱟᱢ ᱦᱩᱭᱱᱟ, ᱚᱱᱟ ᱢᱟᱲᱟᱝ ᱵᱚᱱ ᱧᱮᱞ ᱞᱮᱜᱮ᱾ हेमंत सोरेन जी को दोबारा मुख्यमंत्री बनाएंगे, कल्पना भाभी को जिताएंगे, बसंत सोरेन जी को जिताएंगे, झारखंड कांग्रेस आरजेडी के तमाम कार्यकर्ता को जिताएंगे, कैंडिडेट को जिताएंगे। बहुत बहुत धन्यवाद सलाम बुआ को। तमाम बुआ को मिसी को सलाम जोहार। आप लोग जतरा का मजा लीजिए और एकदम मजबूत जामतला बनाने में हमारा सहयोग कीजिए। तमाम जोहार। ᱟᱹᱛᱩ ᱦᱚᱲ ᱠᱚ ᱜᱷᱮᱱᱟ ᱠᱚ ᱞᱟᱹᱜᱤᱫ ᱛᱮ ᱢᱩᱴᱷᱤ ᱢᱩᱨᱤ ᱞᱟᱸᱰᱟ ᱟᱛᱮᱧ ᱮᱱᱮᱡ ᱟᱠᱟᱫᱮᱭᱟ᱾ ᱱᱚᱝᱠᱟ ᱜᱮ, ᱱᱚᱝᱠᱟ ᱜᱮ ᱮᱫᱷᱮ ᱵᱮᱸᱡᱷᱮ ᱜᱷᱟᱸᱡᱟ ᱜᱟᱹᱣᱨᱟᱹ ᱠᱟᱛᱮ ᱯᱮ ᱯᱮ ᱥᱮᱨᱢᱟᱧ ᱟᱸᱜᱟ ᱯᱟᱨᱚᱢ ᱠᱮᱫ ᱛᱟᱭᱚᱢ, ᱢᱮᱱᱫᱚ ᱵᱟᱞᱚᱠ ᱤᱧᱟᱹᱜ ᱯᱩᱠᱷᱨᱤ ᱠᱩᱢᱵᱟᱹ ᱨᱮ ᱵᱟᱥᱟᱭᱮᱱ ᱛᱟᱭᱚᱢ, ᱚᱠᱚᱭ? ᱳ, ᱥᱩᱜᱤ᱾ ᱤᱧ ᱵᱟᱹᱧ ᱪᱟᱞᱟᱣ ᱦᱚᱫ ᱞᱮᱱᱛᱮ ᱟᱢ ᱛᱮᱜᱮᱢ ᱦᱮᱡ ᱟᱠᱟᱱᱟ᱾ ᱟᱫᱚ ᱪᱮᱫᱟᱜ ᱮᱢ ᱛᱤᱸᱜᱩᱭᱮᱱᱟ? ᱥᱮ ᱫᱩᱣᱟᱹᱨ ᱠᱟᱯᱟᱴ ᱥᱤᱧᱮᱢ ᱦᱤᱲᱤᱧ ᱦᱚᱴᱚ ᱟᱠᱟᱫᱼᱟ? ᱫᱩᱣᱟᱹᱨ ᱠᱟᱯᱟᱴ ᱥᱤᱧ ᱫᱚ ᱵᱟᱹᱧ ᱦᱤᱲᱤᱧ ᱟᱠᱟᱫ ᱜᱚᱢᱠᱮ᱾ ᱢᱮᱱᱠᱷᱟᱱ ᱤᱧᱟᱹᱜ ᱚᱱᱛᱚᱨ ᱵᱟᱠᱷᱳᱞ ᱫᱩᱣᱟᱹᱨ ᱠᱟᱯᱟᱴ ᱡᱷᱤᱡ ᱜᱮ ᱛᱟᱦᱮᱸ ᱠᱟᱱᱛᱮ ᱛᱤᱥ ᱠᱚᱨᱮ ᱪᱚ ᱱᱟᱣᱟ ᱯᱮᱲᱟ ᱦᱚᱲ ᱵᱚᱞᱚ ᱠᱟᱛᱮ ᱵᱟᱥᱟ ᱢᱟᱨᱮᱭᱮᱱ ᱜᱮᱭᱟ᱾ ᱪᱮᱫ ᱮᱢ ᱢᱮᱱᱟ ᱥᱩᱜᱤ? ᱟᱪᱪᱷᱟ, ᱴᱷᱤᱠ ᱜᱮᱭᱟ, ᱟᱞᱚᱢ ᱵᱚᱛᱚᱨᱚᱜᱼᱟ, ᱟᱞᱚᱢ ᱵᱷᱟᱵᱽᱱᱟᱜᱼᱟ᱾ ᱚᱡᱷᱟ ᱰᱟᱠᱛᱟᱨ ᱢᱮᱱᱟᱜ ᱠᱚᱣᱟ, ᱩᱱᱤ ᱵᱤᱱ ᱜᱤᱨᱟᱹ ᱛᱮ ᱦᱮᱡ ᱟᱠᱟᱱ ᱱᱟᱣᱟ ᱯᱮᱲᱟ ᱫᱚᱞᱟᱝ ᱵᱤᱫᱟᱹᱭ ᱜᱤᱰᱤ ᱠᱟᱭᱟ᱾ ᱟᱞᱮ ᱫᱚ ᱯᱩᱨᱟᱹ ᱡᱚᱢᱠᱟᱣ, ᱟᱞᱮ ᱫᱚ᱾ ᱯᱩᱨᱟᱹ ᱡᱚᱢᱠᱟᱣ ᱜᱮᱛᱚ? ᱯᱩᱨᱟᱹ ᱡᱚᱢᱠᱟᱣ ᱜᱮ᱾ ᱦᱮᱸ᱾ ᱞᱮᱴᱮᱢ, ᱞᱮᱴᱮᱢ ᱠᱷᱟᱡ᱾ ᱴᱷᱤᱠ ᱜᱮᱢ ᱟᱹᱭᱠᱟᱹᱣ ᱠᱮᱫᱟ ᱥᱮ ᱵᱟᱝ? ᱦᱚᱸ, ᱴᱷᱤᱠ ᱜᱤᱧ ᱟᱹᱭᱠᱟᱹᱣ ᱠᱮᱫᱟ᱾ ᱦᱮᱸ, ᱡᱚᱢᱠᱟᱣ ᱛᱚ? ᱟᱹᱰᱤ ᱡᱚᱢᱠᱟᱣ ᱜᱮ᱾ ᱟᱹᱰᱤ ᱡᱚᱢᱠᱟᱣ᱾ ᱦᱮᱸ᱾ ᱟᱫᱚ ᱛᱟᱵᱚᱱ ᱦᱟᱸᱜ ᱱᱤᱛᱚᱜ ᱫᱚ ᱡᱟᱛᱨᱟ ᱫᱚ ᱪᱟᱵᱟ ᱟᱠᱟᱱᱟ, ᱦᱮᱸ ᱪᱮ? ᱟᱫᱚ ᱢᱤᱫᱴᱟᱝ ᱰᱟᱱᱥ ᱚᱱᱠᱟ ᱠᱚ ᱧᱮᱞ ᱵᱟᱲᱟ ᱠᱮᱜᱼᱟ, ᱟᱨᱚ ᱱᱟᱜ ᱧᱮᱞ ᱥᱟᱱᱟᱭᱮᱫ ᱠᱚᱣᱟ᱾ ᱫᱮᱠᱷᱤ ᱪᱮᱫ ᱞᱮᱠᱟ ᱪᱤᱠᱟᱹᱜ ᱠᱟᱱᱟ, ᱦᱮᱸ ᱪᱮ? ᱱᱚᱛᱮ ᱨᱮ ᱛᱟᱵᱚᱱ ᱦᱮᱞᱳ᱾ ᱯᱮᱲᱟ ᱠᱚᱠᱚ ᱦᱮᱡ ᱟᱠᱟᱱᱟ᱾ ᱦᱮᱸ, ᱛᱤᱥᱚᱜ ᱚᱠᱟᱨᱮ ᱚᱠᱟ ᱦᱤᱞᱳᱜ ᱩᱫᱩᱜ ᱥᱚᱫᱚᱨᱮᱜᱼᱟᱭ ᱡᱟᱛᱨᱟ ᱡᱚᱛᱚᱞᱟ ᱟᱡᱟᱜ ᱫᱚᱥᱟᱨ ᱥᱟᱯᱲᱟᱣ? ᱢᱮᱫ ᱫᱟᱜ ᱢᱟ ᱡᱚᱨᱚᱜ ᱠᱟᱱ ᱫᱩᱞᱟᱹᱲ ᱦᱟᱹᱥᱩ᱾ ᱪᱮᱫᱟᱜ ᱪᱟᱸᱫᱚᱢ ᱚᱞ ᱟᱹᱫᱤᱧᱟ ᱱᱚᱝᱠᱟᱱ ᱱᱚᱱᱚᱞ ᱫᱚ? ᱪᱟᱞᱟᱜ ᱞᱟᱦᱟᱨᱮ ᱟᱨ ᱢᱤᱫᱴᱟᱝ ᱨᱮᱠᱚᱨᱰ ᱰᱟᱱᱥ ᱵᱚᱱ ᱧᱮᱞ ᱛᱟᱨᱟᱭᱟ᱾ ᱱᱚᱝᱠᱟ ᱧᱤᱫᱟᱹ ᱯᱨᱳᱜᱨᱟᱢ ᱦᱩᱭᱱᱟ, ᱧᱮᱞ ᱵᱟᱲᱟ ᱠᱮᱜᱼᱟ ᱵᱚᱱ᱾ ᱟᱨ ᱱᱤᱛᱚᱜ ᱫᱚ ᱱᱟᱜ ᱥᱟᱢᱟᱱ ᱠᱚ ᱥᱟᱢᱴᱟᱣ ᱠᱟᱛᱮ ᱵᱚᱱ ᱵᱚᱥ ᱵᱚᱱ ᱪᱟᱞᱟᱜ ᱠᱟᱱᱟ ᱱᱟᱜ᱾ ᱠᱟᱨᱟᱠᱩᱨᱩ ᱜᱚᱜ ᱦᱩᱭ ᱠᱟᱱᱟ᱾ ᱟᱨ ᱢᱟᱲᱟᱝ ᱥᱮᱫ ᱨᱮ ᱱᱟᱜ ᱵᱤᱨᱵᱷᱟᱱ ᱵᱟᱹᱵᱩ ᱛᱟᱹᱠᱤᱱ ᱠᱤᱱ ᱦᱟᱱᱠᱤᱱ ᱠᱤᱱ ᱢᱟᱲᱟᱝ ᱟᱠᱟᱱᱟ᱾ ᱟᱫᱚ ᱨᱩ ᱡᱚᱠᱷᱚᱱ ᱨᱟᱹᱥᱠᱟᱹ ᱵᱩᱡᱷᱟᱹᱜᱼᱟ ᱟᱨ ᱜᱚᱜ ᱡᱚᱠᱷᱚᱱ ᱫᱚ ᱞᱟᱸᱜᱟ ᱜᱮ ᱵᱩᱡᱷᱟᱹᱜᱼᱟ, ᱦᱮᱸ ᱪᱮ? ᱦᱳᱭ, ᱨᱩ ᱡᱚᱠᱷᱚᱱ ᱫᱚ ᱠᱷᱟᱹᱞᱤ ᱦᱟᱱᱟᱧ ᱨᱩᱭᱟ ᱪᱮ ᱱᱟᱣᱟᱧ ᱨᱩᱭᱟ᱾ ᱟᱨ ᱱᱤᱛᱚᱜ ᱜᱚᱜ ᱫᱚ ᱵᱟᱹᱵᱩ ᱟᱹᱰᱤ ᱠᱚᱥᱴᱚ ᱜᱮ ᱵᱩᱡᱷᱟᱹᱜ ᱠᱟᱱᱟ, ᱦᱮᱸ ᱪᱮ? ᱯᱩᱨᱟᱹ ᱠᱟᱨᱟᱠᱩᱨᱩ ᱟᱹᱰᱤ ᱜᱟᱱ ᱜᱚᱜ ᱦᱩᱭ ᱟᱠᱟᱱᱟ᱾ ᱠᱚᱥᱴᱚ ᱢᱚᱥᱴᱚ ᱱᱟᱜ ᱵᱚᱥ ᱨᱮ ᱥᱮᱴᱮᱨ ᱦᱩᱭᱱᱟ᱾ ᱦᱳᱭ, ᱟᱨ ᱱᱚᱰᱮ ᱨᱮ ᱢᱚᱱᱳᱡᱽ ᱵᱟᱹᱵᱩᱭ ᱫᱮᱡᱚᱜ ᱠᱟᱱ ᱛᱟᱵᱚᱣᱟ᱾ ᱦᱳᱭ᱾ ᱟᱯᱮ ᱡᱟᱛᱨᱟ ᱯᱮ ᱧᱮᱞ ᱠᱮᱫᱟ ᱵᱤᱴᱤ? ᱧᱮᱞ ᱠᱮᱫᱟ ᱯᱮ? ᱟᱨ ᱪᱮᱫ ᱞᱮᱠᱟ, ᱢᱚᱡᱽ ᱜᱮᱯᱮ ᱧᱮᱞ ᱠᱮᱫᱟ ᱥᱮ ᱠᱷᱟᱨᱟᱯ ᱜᱮ? ᱢᱚᱡᱽ ᱜᱮ? ᱟᱹᱰᱤ ᱢᱚᱡᱽ ᱞᱮ ᱵᱩᱡᱽ ᱠᱮᱫᱟ᱾ ᱚ ᱦᱚᱸ᱾ ᱦᱳᱭ, ᱱᱩᱠᱩ ᱵᱤᱴᱤ ᱛᱟᱠᱚ ᱟᱹᱰᱤ ᱢᱚᱡᱽ ᱜᱮᱠᱚ ᱵᱩᱡᱷᱟᱹᱣ ᱠᱮᱫᱟ᱾ ᱪᱮᱫ ᱛᱮᱯᱮ ᱦᱮᱡ ᱟᱠᱟᱱᱟ, ᱛᱟᱲᱟᱢ ᱛᱮ? ᱵᱟᱝ, ᱜᱟᱹᱰᱤ ᱛᱮ᱾ ᱜᱟᱹᱰᱤ ᱛᱮ? ᱚ ᱦᱚᱸ᱾ ᱴᱷᱤᱠ ᱜᱮᱭᱟ, ᱛᱚᱵᱮ ᱱᱟᱜ ᱟᱨᱦᱚᱸ ᱱᱚᱝᱠᱟ ᱜᱮᱵᱚᱱ ᱧᱟᱯᱟᱢᱟ, ᱦᱮᱸ ᱪᱮ? ᱦᱳᱭ᱾ ᱟᱫᱚ ᱛᱟᱵᱚᱱ ᱧᱩᱛᱩᱢ ᱠᱚᱫᱚ ᱱᱟᱜ ᱵᱟᱹᱧ ᱠᱩᱞᱤ ᱞᱮᱫ ᱠᱚᱣᱟ, ᱦᱮᱸ ᱪᱮ? ᱟᱫᱚ ᱤᱧ ᱢᱟ ᱧᱩᱛᱩᱢ ᱠᱚ ᱠᱩᱞᱤ ᱠᱚᱢᱟ ᱵᱟᱹᱧ ᱵᱷᱚᱨᱥᱟ ᱫᱷᱟᱨᱟ ᱜᱮᱭᱟ ᱪᱮ᱾ ᱟᱫᱚ ᱟᱞᱚᱯᱮ ᱠᱚᱢᱮᱱᱴ ᱱᱟ, ᱫᱟᱫᱟ ᱧᱩᱛᱩᱢ ᱵᱟᱢ ᱠᱩᱞᱤ ᱞᱮᱫ ᱠᱚᱣᱟ, ᱦᱮᱸ ᱪᱮ? ᱤᱱᱟᱹ ᱨᱚᱯᱚᱲ ᱱᱟᱥᱮ ᱱᱟᱥᱮ ᱟᱹᱰᱤ ᱵᱚᱛᱚᱨ ᱵᱚᱛᱚᱨ ᱛᱤᱧ ᱨᱚᱯᱚᱲ ᱠᱮᱫ ᱠᱚᱣᱟ, ᱦᱮᱸ ᱪᱮ? ᱭᱟ, ᱨᱚᱯᱚᱲᱟᱢ, ᱨᱚᱯᱚᱲᱟᱢ, ᱡᱩᱫᱤ ᱵᱟᱭ ᱪᱟᱱᱥ ᱵᱟᱭ ᱨᱚᱲᱟᱫ ᱢᱮᱭᱟ, ᱚᱱᱟ ᱜᱮᱛᱚ ᱡᱟᱞᱟ ᱢᱟᱥᱮ, ᱪᱤᱱᱛᱟᱹ ᱵᱩᱡᱷᱟᱹᱜᱼᱟ ᱪᱮ? ᱚᱱᱟ ᱠᱷᱟᱹᱛᱤᱨ ᱜᱮ ᱵᱟᱹᱧ ᱨᱚᱯᱚᱲ ᱜᱮᱭᱟ᱾ ᱛᱚ ᱵᱚᱲᱦᱮ ᱛᱤᱧ ᱨᱚᱯᱚᱲ ᱜᱚᱫ ᱱᱟ ᱤᱱᱠᱟᱹ ᱛᱮᱜᱮ, ᱠᱚᱥᱴᱚ ᱢᱚᱥᱴᱚ ᱛᱮ, ᱟᱨ ᱧᱩᱛᱩᱢ ᱫᱚ ᱵᱟᱹᱧ ᱠᱩᱞᱤ ᱫᱟᱲᱮᱭᱟᱫ ᱠᱚᱜᱮᱭᱟ᱾ ᱟᱫᱚ ᱵᱮᱜᱽ ᱠᱚᱫᱚ ᱡᱷᱚᱛᱚ ᱵᱟᱭ ᱦᱩᱭᱱᱟ, ᱟᱨ ᱴᱩᱯᱨᱤ ᱠᱚᱧ ᱛᱩᱫ ᱠᱮᱫ ᱛᱟᱵᱚᱣᱟ, ᱟᱹᱲᱤᱥ ᱜᱮ ᱧᱮᱞᱚᱜ ᱠᱟᱱ ᱛᱟᱦᱮᱸᱫ᱾ ᱟᱨ ᱪᱮᱫ ᱞᱮᱠᱟ ᱨᱚᱲ, ᱪᱮᱫ ᱞᱮᱠᱟ ᱟᱸᱡᱚᱢᱚᱜ ᱠᱟᱱ ᱛᱟᱢᱟ? ᱚᱠᱟ ᱞᱮᱠᱟ? ᱢᱟᱥᱮ ᱨᱚᱲ ᱢᱮ ᱡᱳᱨ ᱧᱚᱜ ᱛᱮ᱾ ᱚᱠᱟ ᱞᱮᱠᱟᱧ ᱨᱚᱲᱟ? ᱡᱚᱛᱚ ᱨᱮᱭᱟᱲ ᱛᱮ ᱠᱟᱹᱴᱤᱡ ᱟᱲᱟᱝ ᱠᱚᱫᱚ ᱱᱟᱜ ᱚᱠᱟ ᱞᱮᱠᱟ ᱟᱸᱡᱚᱢᱚᱜ ᱠᱟᱱ ᱜᱮᱭᱟ, ᱦᱮᱸ ᱥᱮ? ᱚᱠᱟ ᱨᱮᱭᱟᱲ? ᱟᱨ ᱛᱟᱵᱚᱱ ᱦᱟᱸᱜ ᱱᱚᱛᱮ ᱠᱷᱚᱱᱟᱜ ᱟᱨᱥᱤ ᱵᱟᱹᱵᱩᱭ ᱩᱰᱩᱠᱚᱜ ᱠᱟᱱᱟ᱾ ᱦᱳᱭ᱾ ᱦᱳᱭ᱾ ᱟᱨ ᱱᱤᱛᱚᱜ ᱚᱱᱛᱮ ᱵᱚᱱ ᱫᱟᱬᱟᱱ ᱵᱚᱱ ᱪᱟᱞᱟᱜᱼᱟ ᱥᱮ ᱚᱠᱟ ᱥᱮᱫ ᱵᱚᱱ ᱪᱟᱞᱟᱜᱼᱟ? ᱫᱟᱬᱟᱱ ᱠᱚ ᱟᱹᱰᱤ ᱡᱳᱨ ᱜᱮ ᱵᱷᱤᱲ ᱟᱠᱟᱱᱟ᱾ ᱫᱟᱬᱟᱱ ᱫᱚ ᱥᱟᱱᱟᱭᱮᱫ ᱞᱮᱜᱮᱭᱟ᱾ ᱦᱳᱭ᱾ ᱟᱫᱚ ᱢᱤᱫ ᱰᱚᱸᱰᱮᱠ ᱱᱟᱦᱟᱜ ᱢᱤᱫ ᱨᱟᱣᱩᱱᱰ ᱞᱮ ᱫᱟᱬᱟ ᱧᱚᱜᱟ᱾ ᱦᱳᱭ, ᱦᱳᱭ᱾ ᱟᱵᱚ ᱚᱰᱤᱭᱮᱱᱥ ᱠᱚ ᱥᱟᱞᱟᱜ ᱱᱟᱦᱟᱜ ᱞᱮ ᱧᱮᱯᱮᱞ ᱧᱟᱯᱟᱢ ᱧᱚᱜᱚᱜᱼᱟ᱾ ᱮᱱᱟᱝ ᱢᱟ ᱥᱴᱮᱡᱽ ᱨᱮᱜᱮ ᱞᱮ ᱧᱟᱯᱟᱢ ᱟᱠᱟᱱᱟ᱾ ᱱᱤᱛᱚᱜ ᱫᱚ ᱯᱷᱤᱞᱰ ᱨᱮᱞᱮ ᱧᱟᱯᱟᱢ ᱧᱚᱜᱚᱜᱼᱟ᱾ ᱩᱱᱠᱩ ᱛᱟᱨᱟᱱ ᱦᱚᱲ ᱠᱚᱫᱚ ᱧᱮᱞ ᱠᱚ ᱛᱟᱵᱚᱱ ᱯᱮ, ᱯᱩᱨᱟᱹ ᱪᱮᱛᱟᱱ ᱠᱷᱚᱱᱟᱜ ᱤᱧ ᱫᱮᱠᱷᱟᱣ ᱟᱯᱮ ᱠᱟᱱᱟ, ᱰᱨᱳᱱ ᱞᱮᱠᱟ᱾ ᱦᱚᱞᱟ ᱫᱚ ᱚᱱᱮ ᱡᱟᱦᱟᱱᱟᱜ ᱠᱷᱩᱱᱴᱤ ᱧᱮᱞᱚᱜ ᱠᱟᱱ ᱫᱚ, ᱚᱱᱮ ᱚᱸᱰᱮ CCTV camera ᱠᱚ ᱞᱟᱜᱟᱣ ᱞᱮᱜᱼᱟ᱾ ᱛᱮᱦᱮᱧ ᱫᱚ ᱢᱮᱱᱟᱜ ᱜᱮᱭᱟ ᱥᱮ ᱠᱚ ᱨᱟᱲᱟ ᱠᱮᱜᱼᱟ? ᱨᱟᱲᱟ ᱠᱮᱜᱼᱟ᱾ ᱚ, ᱢᱟᱱᱮ ᱱᱮᱛᱟ ᱛᱤᱱ ᱜᱷᱟᱹᱲᱤᱡ ᱮ ᱛᱟᱦᱮᱸ ᱠᱟᱱᱟ, ᱩᱱ ᱜᱷᱟᱹᱲᱤᱡ CCTV camera ᱠᱚ ᱞᱟᱜᱟᱣ ᱞᱮᱫ ᱛᱟᱦᱮᱸᱫ, ᱵᱟᱪᱮ? ᱟᱫᱚ ᱱᱟᱜ ᱛᱟᱵᱚᱱ ᱱᱚᱜᱼᱚ ᱱᱚᱸᱰᱮ ᱱᱟᱜ ᱜᱟᱢᱪᱷᱟ ᱠᱚ ᱫᱚᱠᱟᱱ ᱟᱠᱟᱜᱼᱟ, ᱟᱵᱚ ᱟᱹᱫᱤᱵᱟᱹᱥᱤ ᱜᱟᱢᱪᱷᱟ, ᱦᱮᱸ ᱪᱮ? ᱟᱫᱚ ᱱᱟᱜ ᱞᱮ ᱠᱩᱞᱤ ᱠᱚ ᱞᱟᱹᱜᱤᱫ ᱱᱟᱜ ᱛᱤᱱᱟᱹᱜ ᱠᱟᱛᱮ ᱠᱚ ᱫᱚᱨᱫᱟᱢ ᱟᱠᱟᱫ ᱛᱟᱠᱚᱣᱟ, ᱦᱮᱸ ᱪᱮ? ᱫᱮᱞᱟ, ᱟᱨᱥᱤ ᱵᱟᱹᱵᱩ᱾ ᱪᱚᱞᱚ ᱵᱚᱱ, ᱪᱚᱞᱚ ᱵᱚᱱ᱾ ᱫᱮᱞᱟ ᱥᱮ᱾ ᱛᱤᱱᱟᱹᱜ ᱠᱟᱛᱮ ᱱᱟᱜ ᱵᱟᱵᱚᱱ ᱵᱟᱰᱟᱭ ᱟᱠᱟᱜᱼᱟ, ᱠᱩᱞᱤ ᱞᱟᱹᱜᱤᱫ ᱟᱵᱚᱱ᱾ ᱚᱠᱟᱭᱱᱟᱭ? ᱜᱟᱢᱪᱷᱟ ᱵᱟᱞᱟ ᱚᱠᱟᱭᱱᱟᱭ? ᱜᱚᱢᱠᱮ, ᱫᱮᱞᱟ ᱦᱮᱡ ᱧᱚᱜᱚᱜ ᱵᱤᱱ᱾ ᱛᱤᱱᱟᱹᱜ ᱠᱟᱛᱮ ᱱᱚᱣᱟ ᱜᱟᱢᱪᱷᱟ ᱛᱟᱵᱚᱱ? ᱱᱩᱭ ᱯᱟᱲᱟᱣ ᱵᱮᱱᱟ 100 ᱴᱟᱠᱟ, ᱱᱩᱭ ᱜᱨᱤᱱ ᱨᱮ ᱢᱮᱱᱟᱜ ᱛᱟᱵᱮᱱᱟ 120 ᱴᱟᱠᱟ, ᱭᱮᱞᱳ ᱨᱮ 120 ᱴᱟᱠᱟ, ᱟᱨ ᱱᱩᱭ ᱰᱤᱡᱟᱭᱤᱱ ᱮᱢᱵᱨᱚᱭᱰᱟᱨᱤ ᱣᱟᱞᱟ ᱠᱷᱟᱱ 150 ᱴᱟᱠᱟ᱾ ᱱᱩᱭ ᱫᱚ 100 ᱴᱟᱠᱟ, ᱦᱮᱸ? ᱱᱩᱭ ᱫᱚ 120᱾ ᱦᱳᱭ᱾ ᱱᱩᱭ ᱫᱚ? ᱩᱱᱤ ᱦᱚᱸ 120 ᱜᱮ᱾ 120᱾ ᱟᱨ ᱱᱩᱭ ᱫᱚ 150᱾ ᱩᱱᱤ ᱫᱚ ᱚᱱᱟ ᱪᱤᱠᱪᱤᱠᱤ ᱠᱚ ᱞᱟᱴᱷᱟ ᱞᱟᱴᱷᱟ ᱧᱚᱜ ᱠᱟᱱ ᱜᱮᱭᱟ᱾ ᱟᱨ ᱡᱩᱫᱤ ᱡᱚᱦᱟᱨ ᱣᱟᱞᱟ ᱠᱷᱟᱱ ᱫᱚ 200 ᱴᱟᱠᱟ᱾ ᱟᱪᱪᱷᱟ, ᱟᱪᱪᱷᱟ᱾ ᱡᱚᱦᱟᱨ ᱣᱟᱞᱟ ᱫᱚ 200 ᱴᱟᱠᱟ᱾ ᱢᱟᱱᱮ ᱵᱮᱯᱟᱨ ᱛᱟᱵᱚᱱ ᱦᱩᱭᱩᱜ ᱠᱟᱱᱟ, ᱱᱚᱜᱼᱚ ᱱᱟ ᱫᱚ ᱦᱩᱭᱩᱜ ᱠᱟᱱᱟ ᱡᱚᱦᱟᱨ ᱚᱞ ᱟᱠᱟᱱᱟ ᱱᱚᱜᱼᱚ ᱱᱚᱰᱮ, ᱡᱚᱦᱟᱨ ᱛᱟᱵᱚᱱ 200 ᱴᱟᱠᱟ᱾ ᱟᱨ ᱱᱚᱣᱟ ᱫᱚ ᱠᱟᱹᱴᱤᱡ ᱱᱚᱰᱮ ᱜᱳᱞᱰᱮᱱ ᱠᱟᱞᱟᱨ ᱨᱮᱱᱟᱜ ᱡᱩᱨᱤ ᱞᱟᱜᱟᱣ ᱟᱠᱟᱱᱟ, ᱱᱚᱣᱟ ᱫᱚ ᱱᱟᱜ 150᱾ ᱟᱨ ᱵᱟᱫ ᱵᱟᱹᱠᱤ ᱠᱚᱫᱚ ᱱᱚᱣᱟ ᱠᱚᱫᱚ 120, ᱱᱚᱣᱟ 120, ᱱᱚᱣᱟ 120, ᱟᱨ ᱱᱚᱜᱼᱚ ᱱᱟ ᱫᱚ 100 ᱴᱟᱠᱟ᱾ ᱦᱳᱭ᱾ ᱟᱫᱚ ᱢᱟ, ᱚᱠᱚᱭ ᱠᱚᱯᱮ ᱦᱟᱛᱟᱣ ᱛᱟᱵᱚᱱ ᱠᱷᱟᱱ ᱫᱚ? ᱛᱤᱱ ᱜᱷᱟᱹᱲᱤᱡ ᱱᱟᱜ ᱵᱤᱱ ᱛᱟᱦᱮᱱᱟ ᱟᱹᱵᱤᱱ? ᱱᱚᱜᱼᱚᱭ ᱛᱤᱱ ᱜᱷᱟᱹᱲᱤᱡ ᱠᱚ ᱛᱟᱦᱮᱱᱚᱜ ᱠᱟᱱᱟ ᱱᱩᱠᱩ ᱧᱮᱧᱮᱞ ᱯᱮᱲᱟ ᱦᱚᱲ ᱠᱚ, ᱧᱮᱧᱮᱞ ᱦᱚᱲ ᱠᱚ ᱪᱟᱞᱟᱣ ᱞᱮᱱᱠᱷᱟᱱ ᱟᱵᱟᱨ ᱟᱹᱞᱤᱧ ᱪᱮᱫ ᱞᱤᱧ ᱧᱟᱢᱟ? ᱟᱹᱞᱤᱧ ᱦᱚᱸ ᱦᱳᱭ, ᱦᱳᱭ, ᱦᱳᱭ᱾ ᱢᱚᱱᱮᱭᱟ᱾ ᱦᱳᱭ, ᱦᱳᱭ᱾ ᱱᱚᱛᱮᱱᱟᱜ ᱪᱤᱱᱦᱟᱹ ᱫᱚ ᱤᱫᱤ ᱯᱮ᱾ ᱡᱷᱟᱲᱠᱷᱚᱸᱰ ᱨᱮᱭᱟᱜ ᱥᱮ ᱵᱟᱝ? ᱦᱳᱭ, ᱦᱳᱭ, ᱦᱳᱭ᱾ ᱚᱱᱛᱮ ᱨᱮᱢᱟ ᱡᱟᱹᱱᱤᱡ ᱫᱚᱢᱮ ᱱᱚᱝᱠᱟᱱᱟᱜ, ᱥᱮ ᱵᱟᱝᱟ? ᱦᱟᱱᱮ ᱚᱱᱠᱟᱱᱟᱜ ᱠᱚᱫᱚ ᱧᱟᱢ ᱵᱟᱲᱟᱜ ᱠᱟᱱᱟ, ᱱᱚᱜᱼᱚ ᱱᱚᱝᱠᱟᱱᱟᱜ ᱠᱚᱜᱮ ᱚᱱᱛᱮ ᱫᱚ᱾ ᱱᱟᱣᱟᱱᱟᱜ ᱜᱮ ᱵᱟᱝ ᱦᱮᱡ ᱤᱭᱟᱹ ᱠᱟᱱᱟ ᱵᱟᱝ? ᱦᱟᱱᱟ ᱥᱟᱥᱟᱝᱟᱜ ᱠᱚᱫᱚ᱾ ᱟᱨ ᱠᱟᱛᱷᱟ ᱦᱩᱭᱩᱜ ᱠᱟᱱᱟ, ᱧᱟᱢᱚᱜ ᱠᱟᱱ ᱨᱮᱦᱚᱸ ᱛᱚ ᱟᱯᱮᱭᱟᱜ ᱥᱚᱢᱚᱭ ᱵᱟᱯᱮ ᱧᱟᱢ ᱮᱫᱟ ᱥᱮ, ᱚᱠᱟᱨᱮ ᱪᱮᱫ ᱧᱟᱢᱚᱜ ᱠᱟᱱᱟ, ᱦᱳᱭ, ᱪᱮᱫ ᱦᱳᱭ, ᱠᱚ ᱦᱳᱭ, ᱟᱹᱜᱩᱭᱮᱫ ᱠᱟᱱᱟ᱾ ᱦᱳᱭ᱾ ᱢᱤᱫᱴᱟᱝ ᱱᱤᱡᱮ ᱱᱤᱡᱮ ᱤᱭᱟᱹ ᱵᱟ ᱦᱚᱲ ᱡᱟᱦᱟᱸ ᱢᱮᱱᱟᱜ ᱡᱮ ᱥᱚᱢᱚᱭ ᱵᱟᱠᱚ ᱧᱟᱢᱟ᱾ ᱦᱳᱭ᱾ ᱱᱤᱛᱚᱜ ᱛᱮᱦᱮᱧ ᱪᱤᱠᱟᱹᱛᱮ ᱱᱤᱛ ᱫᱷᱟᱹᱨᱤᱡ ᱢᱮᱱᱟᱜ ᱯᱮᱭᱟ? ᱛᱮᱦᱮᱧ ᱫᱚ ᱚᱠᱟ ᱥᱮᱫ ᱨᱮ? ᱛᱮᱦᱮᱧ ᱫᱚ ᱢᱮᱱᱟᱜ ᱛᱟᱵᱚ ᱴᱩᱱᱰᱤ᱾ ᱴᱩᱱᱰᱤ? ᱛᱮᱦᱮᱧ ᱫᱚ ᱴᱩᱱᱰᱤ ᱜᱤᱨᱤᱰᱤ᱾ ᱟᱪᱪᱷᱟ, ᱟᱪᱪᱷᱟ᱾ ᱛᱮᱦᱮᱧ ᱛᱟᱵᱚᱱ ᱫᱚ ᱱᱟᱦᱟᱜ ᱴᱩᱱᱰᱤ ᱜᱤᱨᱤᱰᱤ ᱨᱮ, ᱦᱮᱸ ᱪᱮ? ᱚᱸᱰᱮ ᱵᱚᱱ ᱧᱟᱯᱟᱢᱟ ᱱᱟᱦᱟᱜ᱾ ᱟᱨᱚ ᱦᱤᱡᱩᱜ ᱯᱮ ᱛᱟᱵᱚᱱ ᱱᱚᱝᱠᱟ ᱜᱮ, ᱱᱚᱰᱮ ᱡᱟᱦᱟᱸ ᱞᱮᱠᱟ ᱯᱮ ᱦᱮᱡ ᱞᱮᱱᱟ, ᱦᱮᱸ ᱪᱮ? ᱟᱹᱰᱤ ᱟᱹᱰᱤ ᱥᱟᱨᱦᱟᱣ ᱡᱟᱦᱟᱸ ᱛᱤᱱᱟᱹᱜ ᱯᱮ ᱦᱮᱡ ᱞᱮᱱᱟ ᱡᱷᱚᱛᱚ ᱠᱚᱜᱮ᱾ ᱟᱨ ᱛᱤᱱᱟᱹᱜ ᱜᱟᱱ ᱯᱮ ᱧᱟᱯᱟᱢ ᱮᱱᱟ ᱩᱱᱠᱩ ᱟᱨᱦᱚᱸ ᱥᱟᱨᱦᱟᱣ, ᱟᱨ ᱛᱤᱱᱟᱹᱜ ᱜᱟᱱ ᱵᱟᱯᱮ ᱧᱟᱯᱟᱢ ᱞᱮᱱᱟ ᱩᱱᱠᱩ ᱦᱚᱸ ᱥᱟᱨᱦᱟᱣ ᱜᱮ, ᱦᱮᱸ ᱪᱮ? ᱚᱲᱟᱜ ᱨᱮᱱ ᱦᱚᱸ ᱵᱟᱝ? ᱦᱳᱭ᱾ ᱢᱮᱞᱟ ᱴᱟᱺᱰᱤ ᱠᱷᱚᱡ ᱜᱮ ᱥᱟᱨᱦᱟᱣ ᱜᱮ᱾ ᱦᱳᱭ, ᱦᱳᱭ, ᱦᱳᱭ᱾ ᱱᱩᱭ ᱛᱟᱨᱟᱱ ᱵᱤᱴᱤ ᱛᱟᱞᱮ ᱦᱮᱡ ᱱᱟᱭ, ᱥᱟᱢᱟᱱᱮ ᱟᱹᱜᱩ ᱠᱮᱫ ᱛᱟᱭᱟ, ᱵᱟᱭᱮᱫ ᱛᱟᱭᱟᱭ᱾ ᱟᱨ ᱵᱤᱨᱢᱟᱱ ᱵᱟᱹᱵᱩ ᱛᱟᱭ ᱵᱟ ᱠᱮᱫ ᱛᱟᱢᱟ ᱥᱟᱢᱟᱱ? ᱦᱳᱭ ᱛᱚ᱾ ᱟᱨ ᱛᱮᱦᱮᱧ ᱢᱟ ᱫᱚᱢᱮ ᱟᱹᱰᱤ ᱢᱟᱨᱟᱝ ᱧᱮᱞᱚᱜ ᱠᱟᱱ ᱫᱚ ᱱᱚᱣᱟ ᱢᱟ, ᱵᱚᱥ ᱛᱮᱫ᱾ ᱚᱥᱟᱨ ᱧᱚᱜ ᱮᱱᱟ, ᱦᱚᱞᱟ ᱟᱹᱰᱤ ᱦᱚᱲ ᱠᱚ ᱫᱮᱡᱚᱜ ᱥᱮ᱾ ᱦᱳᱭ᱾ ᱟᱨ ᱱᱚᱛᱮ ᱨᱮ ᱟᱨᱦᱚᱸ ᱵᱤᱴᱤ ᱛᱟᱠᱚ ᱠᱚ ᱦᱤᱡᱩᱜ ᱠᱟᱱᱟ᱾ ᱱᱩᱭ ᱫᱚ ᱟᱞᱮ ᱵᱤᱴᱤ ᱠᱟᱱᱟᱭ, ᱞᱟᱹᱰᱩ ᱵᱤᱴᱤ᱾ ᱵᱟᱭ ᱠᱤᱨᱤᱧ ᱠᱟᱱᱟ᱾ ᱟᱨ ᱱᱩᱭ ᱫᱚ ᱚᱠᱚᱭ ᱠᱟᱱᱟᱭ? ᱚ, ᱱᱩᱭ ᱦᱚᱸ ᱵᱤᱴᱤ ᱜᱮ᱾ ᱱᱩᱭ ᱫᱚ ᱟᱠᱚ ᱵᱤᱴᱤ᱾ ᱱᱩᱭ ᱫᱚ ᱪᱟᱣᱢᱤᱱ᱾ ᱪᱟᱣᱢᱤᱱ ᱵᱤᱴᱤ᱾ ᱞᱮᱸᱰᱮᱫ ᱵᱤᱴᱤ᱾ ᱟᱨ ᱮᱜᱽ ᱨᱳᱞ ᱢᱤᱫᱴᱟᱝ᱾ ᱮᱜᱽ ᱨᱳᱞ ᱵᱟᱨᱭᱟ᱾ ᱚᱠᱚᱭ ᱫᱚ ᱢᱟᱹᱡᱩ? ᱢᱟᱹᱡᱩ ᱥᱮ ᱢᱚᱧᱡᱩ? ᱦᱮᱸ? ᱫᱮᱞᱟ, ᱯᱟᱹᱴᱤᱭᱟᱹ ᱠᱚ ᱵᱟᱝ ᱟᱹᱜᱩ ᱠᱟᱱᱟ, ᱥᱩᱨ ᱫᱮᱞᱟ᱾ ᱯᱟᱹᱴᱤᱭᱟᱹ ᱠᱚ ᱟᱹᱜᱩᱭ ᱯᱮ᱾ ᱚᱠᱚᱭ ᱟᱹᱜᱩ ᱠᱟᱜᱼᱟ ᱯᱟᱹᱴᱤᱭᱟᱹ? ᱟᱞᱮ ᱜᱮᱞᱮ ᱟᱹᱜᱩ ᱠᱟᱜᱼᱟ᱾ ᱯᱟᱹᱴᱤᱭᱟᱹ ᱠᱚᱯᱮ ᱟᱹᱜᱩ ᱠᱟᱜᱼᱟ? ᱮ ᱢᱚᱧᱡᱩ᱾ ᱟᱨ ᱚᱱᱟ ᱠᱚᱬ ᱨᱮᱱᱟᱜ ᱚᱱᱟ ᱦᱟᱱᱟ ᱚᱠᱟ ᱴᱷᱮᱱ ᱞᱟᱝ ᱫᱩᱲᱩᱵ, ᱚᱸᱰᱮ ᱜᱮ ᱫᱚᱦᱚ ᱠᱟᱜ ᱦᱩᱭᱩᱜᱼᱟ᱾ ᱯᱟᱹᱴᱤᱭᱟᱹ ᱠᱚ, ᱯᱟᱹᱴᱤᱭᱟᱹ ᱠᱚ᱾ ᱚᱠᱚᱭ ᱨᱮᱱ ᱜᱤᱫᱽᱨᱟᱹ ᱠᱟᱱᱟᱭ ᱱᱩᱭ ᱫᱚ? ᱚᱱᱛᱮ ᱨᱮ ᱢᱮᱱᱟᱜ ᱠᱟᱜ ᱠᱚᱣᱟ ᱟᱡ ᱜᱚᱜᱚ ᱛᱟᱠᱚ, ᱵᱟᱝ? ᱠᱚᱭᱚᱜ ᱵᱟᱲᱟᱭ ᱠᱟᱱᱟ ᱟᱡ ᱜᱚᱜᱚ᱾ ᱤᱫᱤ ᱛᱚᱨᱟᱭ ᱢᱮᱭᱟᱞᱮ, ᱪᱟᱞᱟᱜ ᱟᱢ ᱥᱮ ᱵᱟᱝ? ᱪᱟᱞᱟᱜ ᱟᱢ ᱥᱮ ᱵᱟᱝᱟ ᱵᱟᱹᱵᱩ? ᱵᱟᱹᱵᱩ, ᱪᱟᱞᱟᱜ ᱜᱮᱭᱟᱢ? ᱵᱟᱹᱵᱩ, ᱪᱟᱞᱟᱜ ᱟᱢ? ᱠᱟᱹᱢᱤ, ᱦᱮᱸ, ᱪᱟᱞᱟᱜ ᱜᱮ, ᱦᱮᱸ᱾ ᱪᱚᱞᱚ, ᱫᱮᱡ ᱞᱟᱜᱟᱭᱮᱱᱟ, ᱩᱫᱩᱜ ᱫᱟᱲᱟ ᱫᱚ᱾ ᱫᱮᱞᱟ᱾ ᱫᱟᱫᱟ, ᱞᱟᱹᱰᱩ ᱦᱟᱛᱟᱣ ᱢᱮ ᱛᱮᱦᱮᱧ ᱫᱚ᱾ ᱟᱦᱟ, ᱞᱟᱹᱰᱩᱣᱟ? ᱦᱳᱭ᱾ ᱫᱚᱢᱮ ᱵᱤᱴᱤ ᱨᱟᱹᱜᱤ ᱠᱟᱱ ᱛᱟᱞᱮᱭᱟ, ᱞᱟᱹᱰᱩ ᱵᱟᱹᱧ ᱦᱟᱛᱟᱣ ᱠᱟᱣᱫᱮ ᱛᱮ᱾ ᱟᱫᱚᱧ ᱦᱟᱛᱟᱣ ᱩᱛᱟᱹᱨᱟ ᱱᱟᱦᱟᱜ ᱛᱤᱥ ᱪᱚ ᱱᱟᱦᱟᱜ ᱨᱟᱹᱜᱤ ᱞᱮᱱᱠᱷᱟᱱ ᱜᱮ᱾ ᱟᱫᱚ ᱛᱟᱵᱚᱱ ᱱᱟᱦᱟᱜ ᱱᱚᱛᱮ ᱛᱩᱯᱩᱱ ᱞᱮ ᱦᱮᱡ ᱟᱠᱟᱱᱟ, ᱦᱮᱸ ᱪᱮ? ᱱᱚᱣᱟ ᱯᱮᱱᱰᱮᱞ ᱠᱷᱚᱱᱟᱜ ᱱᱟᱦᱟᱜ ᱵᱮᱲᱟ ᱨᱟᱠᱟᱵ ᱯᱟᱦᱴᱟ ᱞᱮ ᱦᱮᱡ ᱟᱠᱟᱱᱟ᱾ ᱟᱨ ᱱᱚᱰᱮ ᱱᱟᱦᱟᱜ ᱧᱮᱞ ᱛᱟᱵᱚᱱ ᱯᱮ, ᱵᱤᱞᱟᱹᱛᱤ ᱛᱤᱱᱟᱹᱜ ᱪᱮᱦᱨᱟ ᱠᱚ ᱪᱟᱥ ᱟᱠᱟᱫᱼᱟ, ᱦᱮᱸ ᱪᱮ? ᱛᱚ ᱫᱮᱞᱟ ᱱᱟᱦᱟᱜ ᱠᱟᱹᱴᱤᱡ ᱥᱩᱨ ᱠᱷᱚᱱᱟᱜ ᱤᱧ ᱫᱮᱠᱷᱟᱣ ᱟᱯᱮ ᱛᱟᱵᱚᱣᱟ, ᱦᱮᱸ ᱪᱮ? ᱟᱫᱚ ᱛᱟᱵᱚᱱ ᱱᱟᱦᱟᱜ ᱱᱚᱰᱮ ᱱᱟᱦᱟᱜ ᱜᱟᱰᱟ ᱞᱮ ᱥᱮᱴᱮᱨ ᱟᱠᱟᱱᱟ᱾ ᱟᱫᱚ ᱱᱚᱜᱼᱚ ᱱᱚᱝᱠᱟ ᱛᱟᱵᱚᱱ ᱜᱟᱰᱟ ᱢᱮᱱᱟᱜᱼᱟ, ᱦᱮᱸ ᱥᱮ᱾ ᱜᱟᱰᱟ ᱫᱟᱜ ᱫᱚ ᱟᱹᱰᱤ ᱨᱮᱭᱟᱲ ᱜᱮᱭᱟ, ᱠᱤᱱᱛᱩ ᱱᱟᱦᱟᱜ ᱜᱷᱟᱴ ᱛᱟᱵᱚᱱ ᱱᱟᱦᱟᱜ ᱵᱟᱹᱱᱩᱜ, ᱪᱮᱦᱨᱟ ᱫᱷᱟᱨᱟ ᱵᱟᱹᱱᱩᱜᱼᱟ ᱜᱷᱟᱴ, ᱦᱮᱸ ᱥᱮ᱾ ᱟᱫᱚ ᱱᱟᱦᱟᱜ ᱞᱮ ᱯᱟᱸᱡᱟᱭᱮᱫᱼᱟ᱾ ᱟᱫᱚ ᱢᱟᱲᱟᱝ ᱠᱟᱱ ᱛᱟᱞᱮᱭᱟ ᱠᱚ ᱠᱚᱲᱟ, ᱦᱮᱸ, ᱚᱸᱰᱮ ᱫᱮᱡ ᱜᱟᱱᱚᱜᱼᱟ ᱥᱮ ᱵᱟᱝ? ᱞᱚᱥᱚᱫ ᱢᱮᱱᱟᱜᱼᱟ ᱪᱮ? ᱟᱨ ᱱᱚᱜᱼᱚᱭ ᱫᱚ ᱫᱷᱤᱨᱤ, ᱱᱚᱜᱼᱚᱭ ᱱᱚᱸᱰᱮ ᱢᱮᱱᱟᱜ ᱫᱚ ᱫᱷᱤᱨᱤ᱾ ᱦᱮᱸ? ᱟᱨ ᱩᱱᱟᱹᱜ ᱜᱟᱹᱦᱤᱨᱟᱜ ᱵᱚᱱ ᱯᱟᱸᱡᱟ ᱞᱮᱠᱷᱟᱱ ᱫᱚ ᱵᱟᱭ ᱧᱟᱢᱚᱜᱼᱟ᱾ ᱱᱚᱰᱮ ᱢᱤᱫᱴᱟᱝ ᱫᱷᱤᱨᱤ ᱢᱮᱱᱟᱜᱼᱟ ᱱᱟᱦᱟᱜ, ᱟᱫᱚ ᱜᱟᱹᱦᱤᱨ ᱴᱟᱜ ᱠᱚᱢ ᱜᱮᱭᱟ, ᱦᱮᱸ ᱪᱮ? ᱦᱳᱭ᱾ ᱟᱫᱚ ᱚᱱᱟᱜᱮ ᱱᱟᱦᱟᱜ ᱞᱮ ᱪᱮᱫ ᱞᱮᱠᱟᱭᱟ᱾ ᱟᱪᱪᱷᱟ, ᱚᱸᱰᱮ ᱧᱮᱞ ᱟᱹᱜᱩᱭ ᱵᱤᱱ, ᱦᱮᱸ? ᱧᱮᱞ ᱠᱟᱛᱮ ᱡᱩᱫᱤ ᱱᱟᱦᱟᱜ ᱜᱟᱹᱦᱤᱨ ᱫᱷᱟᱨᱟ ᱜᱮ ᱠᱷᱟᱱ ᱫᱚ ᱱᱟᱦᱟᱜ ᱦᱚᱦᱚ ᱜᱚᱫ ᱠᱟᱜ ᱵᱤᱱ ᱱᱟᱦᱟᱜ᱾ ᱟᱫᱚ ᱱᱟᱦᱟᱜ ᱛᱟᱵᱚᱱ ᱯᱷᱟᱭᱱᱟᱞᱤ ᱢᱤᱫᱴᱟᱝ ᱵᱮᱥ ᱡᱟᱭᱜᱟ ᱱᱟᱦᱟᱜ ᱞᱮ ᱯᱟᱸᱡᱟ ᱧᱟᱢ ᱠᱮᱜᱼᱟ, ᱵᱤᱨᱵᱷᱟᱱ ᱵᱟᱹᱵᱩᱭ ᱯᱟᱸᱡᱟ ᱧᱟᱢ ᱠᱮᱫ ᱛᱟᱞᱮᱭᱟ᱾ ᱵᱟᱝ ᱥᱮ? ᱱᱚᱰᱮ ᱫᱚ ᱱᱟᱦᱟᱜ ᱱᱟᱥᱮᱱᱟᱜ ᱜᱟᱵᱷᱟ ᱫᱷᱟᱨᱟ ᱜᱮᱭᱟ, ᱦᱮᱸ ᱪᱮ? ᱴᱷᱤᱠ ᱜᱮᱭᱟ, ᱱᱚᱰᱮ ᱜᱮ ᱛᱩᱯᱩᱱᱟᱵᱚᱱ ᱵᱟᱪᱮ? ᱯᱷᱟᱭᱱᱮᱞ ᱮᱱᱟ ᱱᱚᱰᱮ ᱜᱮ? ᱦᱚᱸ, ᱱᱚᱰᱮ ᱜᱮ᱾ ᱮᱠᱫᱚᱢ ᱱᱚᱰᱮ ᱜᱮ᱾ ᱞᱚᱠ ᱠᱤᱭᱟ ᱡᱟᱭ? ᱞᱚᱠ ᱠᱤᱭᱟ ᱡᱟᱭ᱾ ᱟᱫᱚ ᱛᱟᱵᱚᱱ ᱟᱞᱮ ᱫᱚᱞᱮ ᱛᱩᱯᱩ ᱦᱮᱡ ᱟᱠᱟᱱᱟ ᱮᱱᱟᱝ ᱨᱮ, ᱦᱮᱸ ᱪᱮ? ᱛᱩᱯᱩ ᱦᱮᱡ ᱠᱟᱛᱮ ᱚᱱᱠᱟ ᱯᱩᱨᱤ ᱠᱚ ᱡᱚᱢ ᱦᱩᱭᱱᱟ, ᱱᱟᱥᱛᱟ ᱠᱚ, ᱟᱨ ᱠᱤᱪᱷᱩ ᱫᱚ ᱱᱟᱦᱟᱜ ᱵᱟᱠᱚ ᱛᱩᱯᱩ ᱟᱠᱟᱱᱟ᱾ ᱟᱨ ᱱᱤᱛᱚᱜ ᱱᱟᱦᱟᱜ ᱛᱩᱯᱩᱱ ᱠᱚ ᱪᱟᱞᱟᱣᱮᱱᱟ ᱱᱟᱦᱟᱜ, ᱱᱚᱰᱮ ᱱᱟᱦᱟᱜ ᱵᱚᱥ ᱞᱮ ᱛᱤᱸᱜᱩ ᱟᱠᱟᱜᱼᱟ᱾ ᱱᱚᱣᱟ ᱫᱚ ᱪᱮᱫ ᱞᱮᱠᱟᱱ ᱡᱟᱭᱜᱟ ᱠᱟᱱᱟ ᱱᱟᱦᱟᱜ? ᱱᱚᱛᱮ ᱨᱮ ᱢᱮᱱᱟᱜ ᱛᱟᱵᱚᱣᱟ ᱜᱟᱰᱟ, ᱦᱮᱸ, ᱱᱚᱛᱮ ᱨᱮ ᱜᱟᱰᱟ, ᱟᱨ ᱱᱚᱣᱟ ᱠᱚᱫᱚ ᱱᱟᱦᱟᱜ ᱪᱮᱫ ᱠᱚ ᱠᱟᱱ ᱪᱚ, ᱱᱚᱣᱟ ᱵᱟᱝ ᱴᱷᱤᱠᱟᱹᱜ ᱠᱟᱱᱟ᱾ ᱜᱳᱞ ᱜᱳᱞ ᱜᱮᱭᱟ᱾ ᱱᱚᱜᱼᱚᱸᱰᱮ ᱜᱳᱞ ᱜᱳᱞ ᱜᱮᱭᱟ, ᱱᱚᱜᱼᱚᱸᱰᱮ, ᱚᱸᱰᱮ ᱫᱟᱜ ᱪᱮᱫ ᱠᱚᱪᱚ ᱢᱮᱱᱟᱜᱼᱟ, ᱠᱩᱧ ᱞᱮᱠᱟ᱾ ᱟᱨ ᱱᱚᱛᱮ ᱨᱮ ᱱᱟᱦᱟᱜ ᱚᱲᱟᱜ ᱠᱚ ᱢᱮᱱᱟᱜᱼᱟ ᱚᱱᱮ ᱚᱱᱛᱮ᱾ ᱟᱨ ᱫᱟᱠᱟ ᱫᱚ ᱱᱟᱦᱟᱜ ᱞᱮ ᱪᱚᱸᱫᱟᱭᱟ ᱦᱟᱱᱮ ᱦᱟᱸᱰᱮ, ᱦᱟᱱᱮ ᱦᱟᱱᱟ ᱫᱟᱨᱮ ᱵᱩᱴᱟᱹ, ᱢᱟᱫ ᱵᱩᱴᱟᱹ ᱴᱷᱮᱱ᱾ ᱟᱨ ᱱᱚᱛᱮ ᱨᱮ ᱱᱟᱦᱟᱜ ᱵᱤᱨᱵᱷᱟᱱ ᱵᱟᱹᱵᱩᱭ ᱪᱟᱞᱟᱜ ᱠᱟᱱᱟ, ᱧᱮᱞᱮᱫ ᱛᱟᱹᱞᱤᱧᱟ ᱚᱠᱟ ᱨᱮᱞᱤᱧ ᱜᱤᱛᱤᱡ ᱡᱤᱨᱟᱹᱣ ᱧᱚᱜᱚᱜᱼᱟ᱾ ᱜᱟᱹᱰᱤ ᱢᱟ ᱛᱤᱸᱜᱩ ᱠᱟᱜ ᱠᱷᱟᱱ ᱢᱟᱭ ᱟᱹᱰᱤ ᱞᱚᱞᱚ ᱜᱮ ᱵᱩᱡᱷᱟᱹᱜ ᱠᱟᱱᱟ, ᱵᱟᱝ ᱪᱮ? ᱚᱠᱟ ᱥᱮᱫ? ᱚᱱᱮ ᱚᱱᱛᱮ ᱵᱟᱝ? ᱩᱱᱠᱩ ᱟᱵᱚᱨᱮᱱ ᱠᱟᱱᱟ ᱠᱚ, ᱦᱮᱸ? ᱱᱚᱰᱮ? ᱟᱪᱪᱷᱟ, ᱪᱚᱞᱚ ᱛᱚᱵᱮ, ᱱᱚᱸᱰᱮ ᱜᱮᱞᱟᱝ ᱪᱟᱞᱟᱜᱼᱟ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱱᱟᱦᱟᱜ ᱚᱱᱠᱟ ᱜᱮ ᱫᱟᱨᱮ ᱵᱩᱴᱟᱹ ᱠᱚᱨᱮ ᱜᱮ ᱡᱤᱨᱟᱹᱣ ᱵᱟᱲᱟ ᱦᱩᱭᱩᱜ ᱞᱟᱹᱜᱤᱫ ᱱᱟ᱾ ᱟᱨ ᱱᱚᱰᱮᱱᱟᱜ ᱫᱟᱠᱟ ᱤᱥᱤᱱ ᱞᱮᱱᱠᱷᱟᱱ ᱫᱟᱠᱟ ᱡᱚᱢ ᱠᱟᱛᱮ ᱱᱟᱦᱟᱜ ᱞᱮ ᱪᱟᱞᱟᱜᱼᱟ᱾ ᱛᱮᱦᱮᱧ ᱫᱚ ᱱᱟᱦᱟᱜ ᱯᱨᱳᱜᱨᱟᱢ ᱦᱩᱭᱩᱜᱼᱟ ᱴᱩᱸᱰᱤ ᱨᱮ᱾ ᱴᱩᱸᱰᱤ ᱵᱟᱪᱮ? ᱴᱩᱸᱰᱤ, ᱜᱤᱨᱤᱰᱤ, ᱡᱷᱟᱲᱠᱷᱚᱸᱰ, ᱦᱮᱸ ᱪᱮ? ᱴᱷᱤᱠ ᱜᱮᱭᱟ ᱛᱟᱵᱚᱱ, ᱴᱩᱸᱰᱤ ᱨᱮᱵᱚᱱ ᱧᱟᱯᱟᱢᱟ᱾ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾